ᱛᱤᱦᱤᱧ ᱫᱚ ᱥᱟᱠᱨᱟᱛ ᱫᱤᱱ ᱠᱟᱱᱟ᱾ ᱛᱤᱦᱤᱧ ᱱᱚᱜᱼᱚᱭ ᱥᱮᱸᱫᱽᱨᱟ ᱞᱮ ᱦᱮᱡ ᱠᱟᱱᱟ ᱡᱚᱛᱚ ᱠᱚᱛᱮ ᱜᱮ᱾ ᱟᱹᱰᱤ ᱜᱟᱱ ᱠᱚᱲᱟ ᱢᱮᱱᱟᱜ ᱠᱚᱣᱟ, ᱵᱷᱤᱛᱨᱤ ᱥᱮᱫ ᱠᱚ ᱵᱚᱞᱚ ᱟᱠᱟᱱᱟ, ᱜᱟᱡᱟᱲ ᱥᱮᱫ, ᱛᱟᱭᱚᱢ ᱥᱮᱫ ᱦᱚᱸ ᱢᱮᱱᱟᱜ ᱠᱚᱣᱟ᱾ ᱟᱫᱚ ᱡᱟᱦᱟᱸᱭ ᱜᱮ ᱱᱚᱣᱟ ᱵᱷᱤᱰᱤᱭᱳ ᱨᱮ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱠᱟᱜ ᱯᱮ, ᱵᱟᱯᱮ ᱥᱟᱵᱥᱠᱨᱟᱭᱤᱵ ᱠᱟᱜ ᱠᱷᱟᱡ᱾ ᱟᱨ ᱪᱮᱫ ᱞᱮᱠᱟ ᱵᱷᱤᱰᱤᱭᱳ ᱦᱩᱭ ᱠᱟᱱᱟ, ᱠᱚᱢᱮᱱᱴ ᱛᱟᱞᱟ ᱛᱮᱯᱮ ᱵᱟᱰᱟᱭ ᱦᱚᱪᱚ ᱞᱮᱭᱟ᱾ ᱱᱚᱣᱟ ᱫᱚ ᱟᱞᱮ ᱫᱤᱥᱚᱢ ᱱᱚᱜᱼᱚ ᱱᱚᱝᱠᱟ ᱞᱮ ᱥᱮᱸᱫᱽᱨᱟᱭ ᱛᱟᱦᱮᱱᱟ ᱥᱟᱠᱨᱟᱛ ᱫᱤᱱ᱾ ᱵᱷᱤᱰᱤᱭᱳ ᱮᱦᱚᱵ ᱠᱷᱚᱱᱟᱜ ᱢᱩᱪᱟᱹᱫ ᱦᱟᱹᱵᱤᱡ ᱱᱤᱦᱟᱹᱛ ᱵᱷᱤᱰᱤᱭᱳ ᱧᱮᱞ ᱯᱮ, ᱵᱷᱤᱰᱤᱭᱳ ᱟᱞᱚᱯᱮ ᱥᱠᱤᱯᱟ᱾ ᱛᱟᱦᱞᱮ ᱟᱫᱚ ᱚᱠᱟ ᱥᱮᱫ ᱠᱚ ᱚᱰᱟᱣ ᱫᱟ? ᱚᱠᱟ ᱥᱮᱫ? ᱛᱤᱱᱟᱹᱜ ᱮᱢ ᱥᱟᱵ ᱠᱮᱫ ᱠᱚᱣᱟ ᱟᱢ? ᱦᱮᱸ? ᱛᱤᱱᱟᱹᱜ ᱮᱢ ᱥᱟᱵ ᱠᱮᱫ ᱠᱚᱣᱟ? ᱥᱟᱵ ᱠᱮᱫ ᱠᱚᱣᱟᱹᱧ᱾ ᱛᱤᱱᱟᱹᱜ? ᱵᱟᱨᱭᱟ ᱯᱮᱭᱟ᱾ ᱩᱠᱩᱨ ᱠᱚ ᱛᱤᱱᱟᱹᱜ? ᱵᱟᱹᱱᱩᱜ ᱠᱚᱣᱟ᱾ ᱱᱚᱜᱼᱚᱭ ᱛᱮᱦᱮᱧ ᱫᱚ ᱥᱮᱸᱫᱽᱨᱟ ᱞᱮ ᱦᱮᱡ ᱠᱟᱱᱟ᱾ ᱟᱨ ᱛᱮᱦᱮᱧ ᱫᱚ ᱥᱮᱸᱫᱽᱨᱟ ᱫᱤᱱ, ᱥᱟᱠᱨᱟᱛ ᱫᱤᱱ᱾ ᱟᱫᱚ ᱡᱚᱛᱚ ᱦᱚᱲ ᱠᱚᱛᱮ ᱜᱮᱞᱮ ᱥᱮᱸᱫᱽᱨᱟᱭᱮᱫᱼᱟ᱾ ᱟᱭᱢᱟ ᱦᱚᱲ ᱢᱮᱱᱟᱜ ᱟᱠᱟᱫ ᱞᱮᱭᱟ, ᱞᱟᱦᱟ ᱥᱮᱫ ᱦᱚᱸ ᱢᱮᱱᱟᱜ ᱠᱚᱣᱟ, ᱛᱟᱭᱚᱢ ᱥᱮᱫ ᱦᱚᱸ ᱢᱮᱱᱟᱜ ᱠᱚᱣᱟ ᱱᱩᱠᱩ ᱠᱚ, ᱞᱟᱦᱟ ᱥᱮᱫ ᱠᱷᱚᱡ ᱦᱚᱸ᱾ ᱱᱚᱜᱼᱚᱭ ᱥᱮᱸᱫᱽᱨᱟ ᱜᱮ ᱡᱚᱛᱚ ᱠᱚᱞᱮ ᱦᱮᱡ ᱠᱟᱱᱟ᱾ ᱨᱟᱴᱯᱟᱴ᱾ ᱦᱮᱸ, ᱦᱳᱭ, ᱱᱚᱝᱠᱟ ᱜᱮ ᱞᱟᱹᱭ ᱵᱮᱱ᱾ ᱟᱢ ᱵᱮᱴᱟ, ᱟᱢ ᱦᱚᱸ ᱥᱮᱸᱫᱽᱨᱟ ᱜᱮᱢ ᱦᱮᱡ ᱠᱟᱱᱟ ᱛᱚ? ᱦᱮᱸ᱾ ᱟᱹᱰᱤ ᱱᱟᱯᱟᱭ, ᱫᱮᱞᱟᱝ ᱵᱚᱱ ᱥᱮᱸᱫᱽᱨᱟᱭᱟ᱾ ᱪᱚᱞᱚ᱾ ᱱᱚᱣᱟ ᱵᱤᱨ ᱨᱮ ᱪᱤᱞᱤ ᱵᱚᱞᱚ ᱟᱠᱟᱱᱟ? ᱜᱟᱹᱰᱭᱟᱹ ᱥᱮᱫ? ᱱᱚᱛᱮ ᱫᱚ ᱵᱟᱭ ᱦᱮᱡ ᱠᱟᱱᱟ? ᱰᱟᱦᱟᱨ, ᱱᱚᱝᱠᱟ ᱛᱮ ᱰᱟᱦᱟᱨ᱾ ᱫᱮᱞᱟᱝ᱾ ᱚᱸᱰᱮ ᱡᱷᱟᱹᱞᱤ ᱞᱮ ᱚᱰᱟᱣ ᱟᱠᱟᱫᱟ᱾ ᱯᱟᱹᱥᱤ ᱞᱮᱱᱟ ᱥᱮ ᱵᱟᱝ? ᱡᱚᱛᱚ ᱥᱮᱸᱫᱽᱨᱟ ᱦᱚᱲ᱾ ᱨᱩᱸᱰᱟᱹ᱾ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱵᱮᱱ᱾ ᱪᱮᱫ ᱞᱮᱠᱟ ᱥᱮᱸᱫᱽᱨᱟ ᱨᱮ ᱪᱮᱫ ᱞᱮᱠᱟᱢ ᱟᱹᱭᱠᱟᱹᱣ ᱮᱫᱟ? ᱟᱹᱰᱤ ᱢᱚᱡᱽ᱾ ᱦᱮᱸ? ᱟᱹᱰᱤ ᱵᱷᱟᱹᱜᱤ᱾ ᱧᱟᱢᱚᱜ ᱠᱟᱱᱟ ᱠᱚ ᱥᱮ ᱵᱟᱝ? ᱥᱟᱱᱟᱢ ᱠᱚᱲᱟ ᱠᱚ ᱦᱮᱡ ᱠᱟᱱᱟ, ᱧᱟᱢ ᱠᱚ ᱧᱟᱢᱚᱜ ᱠᱟᱱᱟ, ᱵᱚᱱ ᱜᱚᱡ ᱫᱟᱲᱮᱭᱟᱠᱚ ᱠᱟᱱᱟ᱾ ᱦᱮᱸ᱾ ᱢᱤᱫᱴᱮᱡ ᱵᱚᱱ ᱜᱚᱡ ᱠᱟᱫᱮᱭᱟ᱾ ᱛᱤᱦᱤᱧ ᱫᱚ ᱟᱵᱚ ᱫᱚ ᱥᱮᱸᱫᱽᱨᱟ ᱫᱤᱱ ᱠᱟᱱ ᱛᱟᱵᱚᱱᱟ, ᱦᱮᱸ ᱵᱟᱝ? ᱥᱟᱠᱨᱟᱛ ᱛᱚ᱾ ᱦᱮᱸ᱾ ᱥᱮᱸᱫᱽᱨᱟ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱴᱷᱤᱠ ᱜᱮ᱾ ᱨᱟᱹᱥᱠᱟᱹ ᱟᱹᱭᱠᱟᱹᱜ ᱠᱟᱱᱟ ᱥᱮ ᱵᱟᱝ? ᱟᱢ ᱮᱢ ᱵᱤ? ᱤᱧ ᱦᱚᱸ᱾ ᱦᱮᱸ? ᱪᱤᱞᱤ ᱵᱚ ᱜᱚᱡ ᱠᱮᱫᱮᱭᱟ? ᱜᱩᱰᱩ᱾ ᱜᱩᱰᱩ᱾ ᱮᱠᱷᱚᱱ ᱱᱩᱠᱩ ᱮᱠᱮᱱ ᱥᱮᱬᱟ ᱠᱚ, ᱡᱩᱱᱤᱭᱟᱨ ᱠᱚ, ᱠᱚᱲᱟ ᱠᱚ ᱡᱚᱛᱚ ᱢᱮᱥᱟ ᱜᱮ ᱢᱮᱱᱟᱜ ᱞᱮᱭᱟ, ᱡᱚᱛᱚ ᱦᱚᱲ ᱛᱮᱞᱮ ᱥᱮᱸᱫᱽᱨᱟᱭᱮᱫᱟ᱾ ᱛᱤᱦᱤᱧ ᱥᱮᱸᱫᱽᱨᱟ ᱢᱟᱦᱟ ᱱᱟᱜ ᱢᱟ᱾